ᱟᱵᱚ ᱥᱟᱱᱛᱟᱲ ᱦᱚᱯᱚᱱᱟᱜ, ᱚᱨᱛᱷᱟᱛ ᱟᱵᱚ ᱠᱷᱮᱨᱣᱟᱲ ᱦᱚᱯᱚᱱᱟᱜ ᱩᱯᱨᱩᱢ ᱫᱚ ᱪᱮᱫ ᱪᱤᱱᱦᱟᱹ ᱠᱟᱱᱟ? ᱟᱪᱪᱷᱟ, ᱜᱤᱫᱽᱨᱟᱹ ᱠᱚᱣᱟᱜ ᱵᱩᱠᱟᱹ ᱫᱚ ᱪᱮᱫ ᱠᱷᱟᱹᱛᱤᱨ ᱫᱩᱣᱟᱹᱨ ᱜᱟᱱᱟᱰᱮ ᱨᱮᱠᱚ ᱛᱚᱯᱟᱭᱟ? ᱥᱟᱱᱟᱢ ᱠᱚ ᱡᱚᱦᱟᱨ ᱜᱮ᱾ ᱱᱚᱜᱼᱚᱭ ᱛᱮᱦᱮᱧ ᱥᱮᱴᱮᱨ ᱦᱩᱭ ᱠᱟᱱᱟ 12 ᱢᱟᱭᱤᱞ ᱚᱞ ᱤᱛᱩᱱ ᱟᱥᱲᱟ᱾ ᱱᱚᱰᱮ ᱛᱤᱱᱟᱹᱜ ᱜᱟᱱ ᱪᱮᱛᱮᱛᱤᱭᱟᱹ ᱠᱚ ᱢᱮᱱᱟᱜ ᱠᱚᱣᱟ, ᱩᱱᱠᱩ ᱥᱟᱞᱟᱜ ᱢᱤᱫ ᱵᱟᱨ ᱯᱚᱫ ᱵᱚᱱ ᱨᱚᱯᱚᱲ ᱧᱚᱜᱚᱜᱼᱟ᱾ ᱟᱨ ᱢᱤᱫᱴᱮᱱ ᱞᱟᱹᱭ ᱩᱪᱷᱟᱹᱱ ᱠᱟᱛᱷᱟ, ᱱᱚᱣᱟ ᱵᱷᱤᱰᱤᱭᱳ ᱧᱮᱞ ᱠᱟᱛᱮ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱟᱨ ᱪᱮᱱᱮᱞ ᱯᱮ ᱧᱮᱞᱮᱫ ᱠᱷᱟᱱ ᱥᱟᱵᱥᱠᱨᱟᱭᱤᱵ ᱠᱟᱜ ᱛᱟᱵᱚᱱ ᱯᱮ᱾ ᱛᱚ ᱟᱹᱰᱤ ᱜᱷᱟᱹᱲᱤᱡ ᱵᱟᱝ ᱦᱩᱭ ᱠᱟᱛᱮ ᱫᱮᱞᱟ ᱵᱚᱱ ᱮᱦᱚᱵ ᱞᱮᱜᱮ ᱛᱮᱦᱮᱧᱟᱜ ᱵᱷᱤᱰᱤᱭᱳ᱾ ᱡᱚᱦᱟᱨ ᱜᱮ ᱵᱤᱴᱤ᱾ ᱡᱚᱦᱟᱨ ᱜᱮ᱾ ᱟᱪᱪᱷᱟ, ᱚᱠᱟ ᱠᱷᱚᱱ ᱯᱮ ᱦᱮᱡ ᱟᱠᱟᱱᱟ? ᱥᱩᱨ ᱥᱩᱨ ᱨᱤᱱ ᱦᱟᱸᱰᱮ ᱱᱟᱰᱮ ᱠᱷᱚᱱ ᱯᱮ ᱦᱮᱡ ᱟᱠᱟᱱᱟ᱾ ᱟᱪᱪᱷᱟ, ᱱᱚᱰᱮ ᱯᱮ ᱦᱮᱡ ᱟᱠᱟᱱ ᱫᱚ ᱱᱚᱰᱮ ᱪᱮᱫ ᱠᱷᱟᱹᱛᱤᱨ ᱯᱮ ᱦᱮᱡ ᱟᱠᱟᱱᱟ? ᱚᱞᱪᱤᱠᱤ ᱯᱮ ᱪᱮᱫᱚᱜ ᱠᱟᱱᱟ? ᱦᱳᱭ᱾ ᱟᱪᱪᱷᱟ, ᱚᱞᱪᱤᱠᱤ ᱫᱚ ᱚᱠᱚᱭ ᱪᱮᱫ ᱟᱯᱮ ᱠᱟᱱᱟ? ᱢᱟᱪᱮᱫ ᱠᱚ ᱢᱮᱱᱟᱜ ᱠᱚᱣᱟ, ᱩᱱᱠᱩ ᱠᱚ ᱪᱮᱫ ᱟᱯᱮ ᱠᱟᱱᱟ? ᱟᱪᱪᱷᱟ, ᱵᱤᱴᱤ, ᱟᱯᱮ ᱞᱟᱹᱜᱤᱫ ᱢᱤᱫᱴᱟᱝ ᱠᱩᱠᱞᱤ ᱟᱹᱜᱩ ᱠᱟᱛᱮ ᱦᱮᱡ ᱟᱠᱟᱱᱟ, ᱚᱱᱟ ᱠᱩᱠᱞᱤ ᱨᱮᱱᱟᱜ ᱠᱟᱹᱡ ᱛᱮᱞᱟ ᱯᱮ ᱨᱩᱣᱟᱹᱲ ᱧᱚᱜᱟ᱾ ᱯᱩᱭᱞᱩ ᱠᱩᱠᱞᱤ ᱦᱩᱭᱱᱟ, ᱤᱧ ᱢᱟᱲᱟᱝ ᱨᱮ ᱪᱮᱫ ᱢᱮᱱᱟᱜᱼᱟ? ᱟᱢ ᱢᱮᱱᱟᱜᱼᱟ᱾ ᱢᱟᱱᱮ ᱤᱧ ᱚᱱᱠᱟ ᱥᱮ ᱪᱮᱫ? ᱪᱮᱫ? ᱤᱦ ᱢᱮᱱᱟᱜᱼᱟ᱾ ᱟᱨ ᱤᱧ ᱛᱟᱭᱚᱢ ᱨᱮ ᱪᱮᱫ ᱢᱮᱱᱟᱜᱼᱟ? ᱟᱢᱮᱡᱤᱝ! ᱤᱧ ᱛᱟᱭᱚᱢ ᱨᱮᱫᱚ ᱤᱨ ᱢᱮᱱᱟᱜᱼᱟ᱾ ᱟᱪᱪᱷᱟ, ᱟᱹᱰᱤ ᱱᱟᱯᱟᱭ ᱠᱟᱛᱷᱟ, ᱟᱹᱰᱤ ᱪᱚᱨᱚᱠ ᱥᱮᱪᱮᱫ ᱠᱚ ᱦᱟᱛᱟᱣ ᱠᱟᱜᱼᱟ᱾ ᱤᱧ ᱛᱟᱭᱚᱢ ᱨᱮ ᱡᱟᱦᱟᱸ ᱠᱩᱠᱞᱤ ᱞᱟᱹᱭ ᱞᱮᱱᱟ, ᱚᱱᱟ ᱟᱹᱰᱤ ᱴᱷᱤᱠ ᱴᱷᱤᱠ ᱛᱮᱞᱟ ᱠᱚ ᱮᱢ ᱠᱟᱜᱼᱟ᱾ ᱟᱨ ᱢᱤᱫᱴᱟᱝ ᱠᱩᱠᱞᱤ, ᱜᱩᱨᱩ ᱜᱚᱢᱠᱮᱭᱟᱜ ᱡᱟᱱᱟᱢ ᱢᱟᱦᱟ ᱫᱚ ᱪᱮᱫ ᱞᱮᱠᱟ ᱠᱚ ᱢᱟᱱᱟᱣᱟ? ᱦᱚᱸ, ᱵᱟᱹᱭᱥᱟᱹᱠᱷ ᱠᱩᱱᱟᱹᱢᱤ ᱨᱮᱠᱚ ᱢᱟᱱᱟᱣ ᱜᱮᱭᱟ᱾ ᱩᱱᱤᱭᱟᱜ ᱡᱟᱱᱟᱢ ᱢᱟᱦᱟ ᱪᱮᱫ ᱞᱮᱠᱟ ᱵᱚᱱ ᱢᱟᱱᱟᱣᱟ? ᱥᱮᱪᱮᱫᱚᱜ ᱞᱟᱹᱜᱤᱫ ᱵᱚᱱ ᱟᱨ ᱥᱮᱨᱮᱧ, ᱚᱱᱟ ᱥᱮᱨᱮᱧ ᱞᱟᱹᱭ ᱯᱮ᱾ ᱢᱟᱱᱮ ᱚᱱᱟ ᱢᱟ ᱨᱮᱞᱤ ᱨᱮᱱᱟᱜ ᱢᱟᱱᱮ᱾ ᱚᱱᱟ ᱥᱮᱨᱮᱧ ᱞᱟᱹᱭ ᱯᱮ᱾ ᱨᱮᱞᱤ ᱠᱮᱜᱼᱟ ᱵᱚᱱ ᱟᱹᱛᱩ ᱠᱚ, ᱤᱱᱟᱹ ᱛᱟᱭᱚᱢ ᱪᱮᱫ ᱵᱚᱱ ᱪᱤᱠᱟᱹᱭᱟ? ᱵᱚᱸᱜᱟ ᱵᱩᱨᱩ᱾ ᱟᱵᱟᱨ ᱡᱟᱦᱮᱨ ᱵᱚᱱ ᱵᱚᱸᱜᱟ ᱵᱩᱨᱩᱭᱟ᱾ ᱵᱚᱸᱜᱟ ᱵᱩᱨᱩᱭᱟ ᱥᱮ? ᱦᱳᱭ᱾ ᱴᱷᱤᱠ ᱜᱮᱭᱟ᱾ ᱢᱟᱱᱮ ᱜᱩᱨᱩ ᱜᱚᱢᱠᱮᱭᱟᱜ ᱡᱟᱱᱟᱢ ᱢᱟᱦᱟ ᱫᱚ ᱱᱚᱣᱟ ᱠᱷᱟᱹᱛᱤᱨ ᱵᱚᱱ ᱢᱟᱱᱟᱣᱟ, ᱡᱟᱦᱟᱸ ᱠᱤ ᱟᱵᱚ ᱩᱭᱦᱟᱹᱨ ᱫᱚᱦᱚᱭ ᱢᱟᱵᱚ ᱟᱨ ᱦᱚᱲ ᱵᱚᱱ ᱥᱮᱪᱮᱫ ᱦᱚᱪᱚ ᱠᱚᱢᱟ ᱡᱮ ᱜᱩᱨᱩ ᱜᱚᱢᱠᱮ ᱫᱚ ᱛᱮᱦᱮᱧ ᱮ ᱡᱟᱱᱟᱢ ᱟᱠᱟᱱᱟ, ᱩᱱᱤ ᱴᱷᱮᱱ ᱟᱵᱚᱣᱟᱜ ᱫᱟᱲᱮ ᱢᱮᱱᱟᱜᱼᱟ, ᱚᱱᱟ ᱫᱟᱲᱮ ᱠᱷᱟᱹᱛᱤᱨ ᱛᱮᱦᱮᱧ ᱟᱵᱚ ᱱᱩᱱ ᱢᱟᱨᱟᱝ ᱢᱟᱲᱟᱝ ᱥᱮᱱ ᱵᱚᱱ ᱢᱟᱲᱟᱝ ᱠᱟᱱᱟ ᱵᱚᱱ, ᱮᱥᱮᱢᱵᱞᱤ ᱫᱷᱟᱹᱵᱤᱡ ᱟᱵᱚᱣᱟᱜ ᱠᱟᱛᱷᱟ ᱥᱮᱱ ᱠᱟᱱᱟ, ᱥᱮ ᱵᱟᱝ? ᱟᱪᱪᱷᱟ, ᱴᱷᱤᱠ ᱜᱮᱭᱟ ᱵᱤᱴᱤ, ᱟᱨ ᱢᱤᱫᱴᱮᱱ ᱠᱩᱠᱞᱤ᱾ ᱟᱪᱪᱷᱟ, ᱜᱤᱫᱽᱨᱟᱹ ᱠᱚᱣᱟᱜ ᱵᱩᱠᱟᱹ ᱫᱚ ᱪᱮᱫ ᱠᱷᱟᱹᱛᱤᱨ ᱫᱩᱣᱟᱹᱨ ᱜᱟᱱᱟᱰᱮ ᱨᱮᱠᱚ ᱛᱚᱯᱟᱭᱟ? ᱚᱠᱚᱭ ᱯᱮ ᱞᱟᱹᱭ ᱫᱟᱲᱮᱭᱟᱜ ᱛᱟᱵᱚᱱᱟ? ᱵᱤᱴᱤ? ᱵᱟᱯᱮ ᱞᱟᱹᱭ ᱫᱟᱲᱮᱭᱟᱜᱼᱟ? ᱴᱷᱤᱠ ᱜᱮᱭᱟ, ᱵᱤᱴᱤ ᱛᱟᱠᱚ ᱚᱱᱟ ᱵᱟᱠᱚ ᱵᱟᱲᱟᱭ ᱠᱟᱜᱼᱟ, ᱛᱚ ᱤᱧ ᱵᱟᱹᱧ ᱞᱟᱹᱭ ᱟᱯᱮ ᱠᱟᱱᱟ᱾ ᱟᱯᱮ ᱵᱤᱱᱤᱰ ᱫᱷᱟᱹᱵᱤᱡ ᱪᱮᱥᱴᱟᱭ ᱯᱮ, ᱵᱟᱝᱠᱷᱟᱱ ᱵᱤᱱᱤᱰ ᱨᱮ ᱫᱚᱦᱲᱟ ᱞᱟᱹᱭ ᱦᱩᱭᱩᱜᱼᱟ᱾ ᱛᱚ ᱟᱯᱮ ᱚᱠᱚᱭ ᱢᱟᱪᱮᱫ ᱠᱚ ᱢᱮᱱᱟᱜ ᱠᱚᱣᱟ, ᱩᱱᱠᱩ ᱱᱟᱜ ᱠᱩᱞᱤ ᱠᱚᱯᱮ, ᱦᱳᱭ᱾ ᱦᱮᱸ, ᱚᱠᱟ ᱥᱴᱮᱱᱰᱟᱨᱰ ᱯᱮ ᱚᱞᱚᱜ ᱠᱟᱱᱟ ᱡᱚᱛᱚ ᱦᱚᱲ? ᱚ, ᱞᱚᱭᱟᱨ ᱯᱮ ᱚᱞᱚᱜ ᱠᱟᱱᱟ᱾ ᱟᱨ ᱢᱤᱫᱴᱮᱱ ᱠᱩᱠᱞᱤ ᱵᱤᱴᱤ, ᱟᱵᱚ ᱥᱟᱱᱛᱟᱲ ᱦᱚᱯᱚᱱᱟᱜ, ᱚᱨᱛᱷᱟᱛ ᱟᱵᱚ ᱠᱷᱮᱨᱣᱟᱲ ᱦᱚᱯᱚᱱᱟᱜ ᱩᱯᱨᱩᱢ ᱫᱚ ᱪᱮᱫ ᱪᱤᱱᱦᱟᱹ ᱠᱟᱱᱟ? ᱠᱷᱚᱫᱟ᱾ ᱠᱩᱲᱤ ᱦᱚᱯᱚᱱᱟᱜ ᱫᱚ ᱠᱷᱚᱫᱟ᱾ ᱥᱤᱠᱟᱹ᱾ ᱠᱚᱲᱟ ᱦᱚᱯᱚᱱᱟᱜ ᱫᱚ? ᱟᱹᱰᱤ ᱱᱟᱯᱟᱭ ᱛᱮᱞᱟ᱾ ᱱᱚᱣᱟ ᱦᱩᱭᱱᱟ ᱟᱵᱚ ᱠᱷᱮᱨᱣᱟᱲ ᱦᱚᱯᱚᱱ ᱠᱚᱣᱟᱜ ᱚᱠᱟ ᱪᱤᱱᱦᱟᱹ ᱵᱚᱱ ᱢᱮᱱ ᱞᱮᱜᱼᱟ, ᱩᱯᱨᱩᱢ ᱛᱟᱵᱚ, ᱚᱱᱟ ᱫᱚ ᱦᱩᱭᱱᱟ ᱠᱚᱲᱟ ᱦᱚᱯᱚᱱ ᱠᱚᱣᱟᱜ ᱫᱚ ᱥᱤᱠᱟᱹ ᱠᱟᱱᱟ ᱟᱨ ᱠᱩᱲᱤ ᱠᱚᱣᱟᱜ ᱫᱚ Amazing! ᱢᱤᱫᱴᱮᱱ ᱦᱟᱹᱛᱤ ᱪᱟᱞᱟᱜ ᱠᱟᱱ ᱛᱟᱦᱮᱸᱫ, ᱢᱤᱫᱴᱮᱱ ᱰᱷᱚᱰᱟ ᱫᱟᱜ ᱨᱮ ᱧᱩᱨ ᱮᱱᱟ᱾ ᱩᱱᱤ ᱦᱟᱹᱛᱤ ᱪᱮᱫ ᱞᱮᱠᱟᱨᱮ ᱨᱟᱠᱟᱵᱼᱟ? ᱱᱚᱣᱟ ᱪᱮᱫ ᱞᱮᱠᱟᱛᱮ ᱨᱟᱠᱟᱵᱼᱟ? ᱰᱷᱚᱰᱟ ᱨᱮ ᱧᱩᱨ ᱮᱱᱟ᱾ ᱟᱡᱟᱜ ᱥᱩᱸᱰ ᱛᱮᱜᱮ ᱨᱟᱠᱟᱵᱼᱟᱭ᱾ ᱟᱡᱟᱜ ᱥᱩᱸᱰ ᱛᱮᱜᱮ ᱨᱟᱠᱟᱵᱼᱟ᱾ ᱡᱩᱫᱤ ᱜᱟᱹᱦᱤᱨ ᱧᱚᱜ ᱜᱮ ᱠᱷᱟᱱ? ᱡᱩᱫᱤ ᱮᱴᱟᱜ ᱦᱚᱲ ᱵᱟᱠᱚ ᱛᱟᱦᱮᱱ ᱠᱷᱟᱱ, ᱢᱟᱱᱮ ᱩᱱᱠᱩ ᱦᱟᱹᱛᱤ ᱟᱨ ᱮᱴᱟᱜ ᱠᱚ ᱵᱟᱠᱚ ᱛᱟᱦᱮᱱ ᱠᱷᱟᱱ? ᱦᱮᱸ? ᱚᱱᱠᱟ᱾ ᱚᱱᱠᱟ ᱜᱮ, ᱚᱱᱠᱟ ᱜᱮ, ᱚᱠᱟ ᱯᱮ ᱞᱟᱹᱭᱟ ᱚᱱᱟ ᱜᱮ ᱴᱷᱤᱠᱟ᱾ ᱯᱷᱚᱨᱮᱥᱴᱟᱨ ᱜᱟᱹᱰᱤ ᱠᱚ ᱜᱚᱢᱠᱮ, ᱚᱱᱟ ᱪᱮᱫ, ᱦᱳᱭ, ᱚᱱᱟ ᱜᱟᱹᱰᱤ᱾ ᱚᱱᱟ ᱛᱮᱠᱚ ᱨᱟᱠᱟᱵ ᱜᱮᱭᱟ? ᱦᱳᱭ᱾ ᱪᱮᱫ ᱞᱮᱠᱟ ᱨᱟᱠᱟᱵᱟ? ᱠᱮᱨᱮᱱ ᱨᱮ᱾ ᱵᱟᱵᱮᱨ ᱠᱚ ᱞᱟᱜᱟᱣ ᱠᱟᱛᱮ ᱦᱚᱲ ᱜᱚᱦᱚᱲ ᱠᱟᱛᱮ ᱠᱚ ᱨᱟᱠᱟᱵ ᱮᱭᱟ ᱵᱟᱝ? ᱠᱮᱨᱮᱱ ᱛᱮᱜᱮ᱾ ᱠᱮᱨᱮᱱ ᱛᱮᱠᱚ ᱨᱟᱠᱟᱵ, ᱦᱚᱲ ᱫᱚ ᱵᱟᱠᱚ ᱜᱚᱦᱚᱲ ᱫᱟᱲᱮᱭᱟᱜᱼᱟ ᱦᱟᱢᱟᱞ ᱜᱮ᱾ ᱤᱧ ᱢᱤᱫᱴᱮᱱ ᱧᱮᱞ ᱠᱮᱫᱮᱭᱟ ᱦᱟᱹᱛᱤ, ᱪᱮᱫ ᱞᱮᱠᱟ ᱠᱚ ᱨᱟᱠᱟᱵ ᱠᱮᱫᱮᱭᱟ ᱞᱟᱹᱭ ᱯᱮ᱾ ᱦᱳᱭ, ᱩᱱᱤ ᱦᱟᱹᱛᱤ ᱥᱮ ᱯᱩᱨᱟᱹ ᱚᱫᱟ ᱜᱮᱠᱚ ᱨᱟᱠᱟᱵ ᱠᱮᱫᱮᱭᱟ᱾ ᱪᱮᱫ ᱞᱮᱠᱟ ᱠᱚ ᱨᱟᱠᱟᱵ ᱠᱮᱫᱮᱭᱟ ᱥᱮ? ᱚᱫᱟ ᱜᱮᱠᱚ ᱨᱟᱠᱟᱵ ᱮᱭᱟ ᱥᱮ ᱵᱟᱝ? ᱪᱮᱫ ᱞᱮᱠᱟ ᱠᱚ ᱨᱟᱠᱟᱵ ᱮᱭᱟ? ᱟᱨ ᱢᱤᱫᱴᱮᱱ ᱢᱩᱪᱟᱹᱫ ᱠᱩᱠᱞᱤ, ᱦᱳᱭ᱾ ᱟᱵᱚ ᱫᱟᱜ ᱫᱚ ᱪᱮᱫᱟᱜ ᱵᱚᱱ ᱧᱩᱭᱟ? ᱛᱮᱛᱟᱝ ᱵᱚᱱ ᱠᱷᱟᱹᱛᱤᱨ᱾ ᱛᱮᱛᱟᱝ ᱵᱚᱱ ᱠᱷᱟᱹᱛᱤᱨ᱾ ᱟᱨ ᱪᱮᱫ ᱠᱷᱟᱹᱛᱤᱨ? ᱛᱮᱛᱟᱝ ᱠᱷᱟᱹᱛᱤᱨ ᱵᱚᱱ ᱧᱩᱭᱟ, ᱟᱨ ᱪᱮᱫ ᱠᱷᱟᱹᱛᱤᱨ ᱵᱚᱱ ᱧᱩᱭᱟ? ᱦᱚᱲᱢᱚ ᱴᱷᱤᱠ ᱠᱷᱟᱹᱛᱤᱨ᱾ ᱦᱚᱲᱢᱚ ᱴᱷᱤᱠ ᱠᱷᱟᱹᱛᱤᱨ ᱟᱨ ᱛᱮᱛᱟᱝ ᱠᱷᱟᱹᱛᱤᱨ ᱵᱚᱱ ᱧᱩᱭᱟ᱾ ᱚᱱᱟ ᱵᱟᱫᱮ ᱟᱨ ᱪᱮᱫ ᱠᱷᱟᱹᱛᱤᱨ ᱵᱚᱱ ᱧᱩᱭᱟ? ᱫᱟᱜ ᱵᱟᱵᱚᱱ ᱧᱩᱭᱟ ᱢᱮᱱᱠᱷᱟᱱ ᱫᱚ ᱵᱟᱵᱚᱱ ᱛᱟᱦᱮᱸ ᱫᱟᱲᱮᱭᱟᱜᱼᱟ᱾ ᱵᱟᱵᱚᱱ ᱛᱟᱦᱮᱸ ᱫᱟᱲᱮᱭᱟᱜᱼᱟ ᱥᱮ? ᱦᱳᱭ᱾ ᱤᱧᱟᱹᱜ ᱩᱭᱦᱟᱹᱨ ᱟᱨ ᱢᱤᱫᱴᱮᱱ ᱮᱴᱟᱜ ᱜᱮ ᱛᱟᱦᱮᱸ ᱠᱟᱱᱟ᱾ ᱚᱱᱟ ᱛᱮᱞᱟ ᱤᱧ ᱫᱩᱧ ᱢᱮᱱᱮᱫᱼᱟ, ᱫᱟᱜ ᱫᱚ ᱵᱟᱵᱚ ᱡᱚᱢ ᱫᱟᱲᱮᱭᱟᱜ ᱠᱷᱟᱹᱛᱤᱨ ᱵᱚᱱ ᱧᱩᱭᱮᱫᱼᱟ᱾ ᱦᱳᱭ᱾ ᱟᱨ ᱫᱟᱜ ᱧᱩ ᱞᱟᱹᱜᱤᱫ ᱦᱚᱸ ᱛᱮᱛᱟᱝ ᱦᱩᱭᱩᱜᱼᱟ᱾ ᱦᱳᱭ᱾ ᱟᱫᱷᱟᱱ ᱠᱚᱫᱚ ᱵᱤᱱᱟᱹ ᱛᱮᱛᱟᱝ ᱛᱮᱠᱚ ᱧᱩᱭ ᱜᱮᱭᱟ ᱥᱮ? ᱦᱳᱭ᱾ ᱥᱤᱛᱩᱝ ᱪᱟᱞᱟᱜ ᱢᱮ ᱵᱟᱹᱵᱩ, ᱫᱟᱜ ᱧᱩ ᱠᱟᱛᱮ ᱪᱟᱞᱟᱜ ᱢᱮ᱾ ᱵᱤᱱᱟᱹ ᱫᱟᱜ ᱧᱩ ᱠᱟᱛᱮ ᱦᱚᱡᱚᱢ ᱦᱚᱸ ᱦᱩᱭᱩᱜ ᱜᱮᱭᱟ᱾ ᱡᱚᱛᱚ ᱜᱮ ᱦᱩᱭᱩᱜᱼᱟ᱾ ᱚᱱᱟ ᱥᱟᱶᱛᱮ ᱟᱨ ᱪᱮᱫ ᱦᱩᱭᱩᱜᱼᱟ ᱤᱧ ᱞᱟᱹᱭ ᱠᱮᱜᱼᱟ? ᱵᱟᱵᱚᱱ ᱡᱚᱢ ᱫᱟᱲᱮᱭᱟᱜᱼᱟ᱾ ᱴᱷᱤᱠ ᱜᱮᱭᱟ ᱵᱤᱴᱤ, ᱤᱧ ᱥᱟᱞᱟᱜ ᱢᱤᱫ ᱜᱷᱟᱹᱲᱤᱡ ᱯᱮ ᱚᱠᱛᱚ ᱯᱮ ᱮᱢ ᱠᱟᱛᱮ ᱟᱹᱰᱤ ᱟᱹᱰᱤ ᱥᱟᱨᱦᱟᱣ᱾ ᱢᱟ ᱛᱚ ᱡᱚᱦᱟᱨ ᱜᱮ ᱵᱤᱴᱤ᱾ ᱡᱚᱦᱟᱨ ᱜᱮ᱾